ᱡᱚᱦᱟᱨ ᱜᱮ, ᱤᱧ ᱠᱩᱢᱟᱨ ᱥᱚᱨᱮᱱ᱾ ᱛᱮᱦᱮᱧ ᱫᱚ RTI ᱵᱟᱵᱚᱫ ᱛᱮᱵᱚᱱ ᱨᱚᱯᱚᱲᱟ᱾ RTI form ᱚᱠᱟ ᱞᱮᱠᱟ ᱵᱚᱱ ᱮᱯᱞᱟᱭᱟ? ᱱᱚᱣᱟ ᱫᱚ ᱚᱯᱷᱞᱟᱭᱤᱱ ᱛᱮᱭᱟᱜ ᱠᱟᱱᱟ ᱱᱟᱦᱟᱜ᱾ ᱱᱚᱣᱟ ᱚᱯᱷᱞᱟᱭᱤᱱ ᱛᱮᱭᱟᱜ ᱜᱮ RTI form ᱚᱠᱟ ᱞᱮᱠᱟ ᱵᱚᱱ ᱮᱯᱞᱟᱭᱟ, ᱛᱚ ᱚᱱᱟᱜᱮ ᱩᱲᱤᱭᱟᱹ ᱵᱷᱟᱨᱥᱚᱱ ᱠᱟᱱᱟ᱾ ᱱᱚᱣᱟ ᱩᱲᱤᱭᱟᱹ ᱛᱮ ᱚᱠᱟ ᱞᱮᱠᱟ ᱵᱚᱱ ᱯᱩᱨᱚᱱᱟᱵᱚᱱ, ᱚᱱᱟ ᱜᱮᱵᱚᱱ ᱧᱮᱞᱟᱵᱚᱱ᱾ ᱱᱚᱰᱮ ᱚᱞ ᱠᱟᱱᱟ ᱯᱨᱟᱯᱛᱮᱥᱩ ᱞᱳᱠ ᱥᱩᱪᱚᱱᱟ ᱚᱫᱷᱤᱠᱟᱨᱤ᱾ ᱚᱠᱚᱭ ᱟᱵᱚ ᱨᱤᱯᱳᱨᱴ ᱵᱚᱱ ᱠᱚᱭᱮᱭᱟ? ᱠᱚᱞᱮᱠᱴᱚᱨ ᱵᱚᱱ ᱠᱚᱭᱮᱭᱟ ᱥᱮ BDO ᱵᱚᱱ ᱠᱚᱭᱮᱭᱟ ᱥᱮ BO ᱵᱚᱱ ᱠᱚᱭᱮᱭᱟ? ᱚᱱᱠᱟᱜᱮ ᱡᱟᱦᱟᱸᱭ ᱜᱮ ᱱᱟᱜ ᱦᱩᱭᱮᱱ, ᱩᱱᱤᱭᱟᱜ ᱯᱚᱫᱚᱵᱤ ᱟᱨ ᱧᱩᱛᱩᱢ ᱵᱚᱱ ᱚᱞ ᱛᱟᱭᱟ ᱱᱚᱰᱮ, ᱞᱳᱠ ᱥᱩᱪᱚᱱᱟ ᱚᱫᱷᱤᱠᱟᱨᱤ᱾ ᱤᱱᱟᱹ ᱯᱚᱨᱮ ᱦᱩᱭᱱᱟ 1 ᱱᱚᱢᱵᱚᱨ ᱨᱮ᱾ 1 ᱱᱚᱢᱵᱚᱨ ᱨᱮ ᱦᱩᱭᱱᱟ ᱟᱵᱮᱫᱚᱱᱠᱟᱨᱤ ᱥᱚᱢᱯᱩᱨᱱᱚ ᱱᱟᱢ, ᱚᱠᱚᱭ ᱱᱟᱦᱟᱜ ᱵᱚᱱ ᱟᱵᱮᱫᱚᱱᱮᱜᱼᱟ, ᱟᱵᱚᱣᱟᱜ ᱧᱩᱛᱩᱢ ᱵᱚᱱ ᱚᱞ ᱛᱟᱵᱚᱱᱟ ᱱᱚᱰᱮ᱾ ᱤᱱᱟᱹ ᱯᱚᱨᱮ 2 ᱱᱚᱢᱵᱚᱨ ᱦᱩᱭᱱᱟ ᱯᱤᱛᱟ ᱥᱟᱢᱤᱝᱠᱚᱨ ᱱᱟᱢᱚ, ᱵᱟᱵᱟ ᱟᱨ ᱡᱟᱶᱟᱭᱟᱜ ᱧᱩᱛᱩᱢ ᱱᱚᱰᱮ ᱵᱚᱱ ᱚᱞᱟ, ᱵᱟᱵᱟ ᱵᱟᱠᱷᱟᱱ ᱡᱟᱶᱟᱭ᱾ ᱤᱱᱟᱹ ᱯᱚᱨᱮ ᱦᱩᱭᱩᱜ ᱠᱟᱱᱟ ᱥᱛᱷᱟᱭᱤ ᱴᱷᱤᱠᱟᱹᱱᱟ, ᱟᱵᱚ ᱟᱵᱚᱣᱟᱜ ᱴᱷᱤᱠᱟᱹᱱᱟ, ᱯᱟᱨᱢᱟᱱᱮᱱᱴ ᱮᱰᱨᱮᱥ ᱵᱚᱱ ᱚᱞᱟ ᱱᱚᱰᱮ 3 ᱱᱚᱢᱵᱚᱨ ᱨᱮ᱾ ᱤᱱᱟᱹ ᱯᱚᱨᱮ ᱦᱩᱭᱩᱜ ᱠᱟᱱᱟ 4 ᱱᱚᱢᱵᱚᱨ ᱨᱮ᱾ 4 ᱱᱚᱢᱵᱚᱨ ᱦᱩᱭᱩᱜ ᱠᱟᱱᱟ ᱟᱵᱮᱫᱚᱱᱠᱟᱨᱤᱝᱠᱚ ᱯᱚᱨᱤᱪᱚᱭ ᱥᱚᱢᱯᱚᱨᱠᱤᱭᱚ ᱯᱨᱚᱢᱟᱬ ᱯᱚᱛᱨᱚ᱾ ᱟᱵᱚ ᱱᱚᱰᱮ ᱮᱯᱞᱟᱭ ᱥᱚᱢᱚᱭ ᱟᱵᱚ ᱪᱮᱫ ᱱᱟᱦᱟᱜ ᱵᱚᱱ ᱮᱢᱮᱜᱼᱟ ᱱᱟᱦᱟᱜ? ᱵᱷᱳᱴᱟᱨ ᱵᱚᱱ ᱮᱢᱮᱜᱼᱟ ᱥᱮ ᱟᱫᱷᱟᱨ ᱵᱚᱱ ᱮᱢᱮᱜᱼᱟ, ᱚᱱᱟ ᱵᱚᱱ ᱚᱞᱟ ᱱᱚᱰᱮ᱾ ᱱᱚᱰᱮ ᱥᱟᱯᱳᱡᱽ ᱵᱟᱠᱷᱟᱱ ᱟᱵᱚ ᱵᱚᱱ ᱮᱢᱮᱜᱼᱟ ᱟᱫᱷᱟᱨ ᱯᱚᱨᱤᱪᱚᱭ ᱯᱨᱚᱢᱟᱬ ᱯᱚᱛᱨᱚ, ᱱᱚᱰᱮ ᱚᱱᱟ ᱵᱚᱱ ᱚᱞᱟ, ᱵᱟᱠᱷᱟᱱ ᱵᱷᱳᱴᱟᱨ ᱠᱷᱟᱱ ᱵᱷᱳᱴᱟᱨ ᱵᱚᱱ ᱚᱞᱟ᱾ ᱤᱱᱟᱹ ᱯᱚᱨᱮ ᱚᱞ ᱟᱠᱟᱜᱼᱟ 5 ᱨᱮ᱾ 5 ᱨᱮ ᱪᱮᱫ ᱮ ᱚᱞ ᱟᱠᱟᱜᱼᱟ? 5 ᱨᱮ ᱚᱞ ᱟᱠᱟᱜᱼᱟ ᱟᱵᱚᱥᱭᱚᱠᱚ ᱥᱩᱪᱚᱱᱟᱨᱚ ᱵᱤᱥᱚᱫ ᱵᱤᱵᱚᱨᱚᱬᱤ᱾ ᱱᱚᱰᱮ ᱟᱵᱚ ᱵᱚᱱ ᱚᱞᱟ ᱱᱤᱢᱱᱚ ᱨᱮ ᱫᱤᱭᱟᱜᱚᱞᱟ, ᱱᱚᱣᱟ ᱥᱤᱫᱷᱟᱹ ᱨᱮᱵᱚᱱ ᱚᱞᱟ᱾ ᱤᱱᱟᱹ ᱯᱚᱨᱮ ᱠᱚ ᱨᱮ ᱚᱞ ᱟᱠᱟᱜᱼᱟ ᱥᱩᱪᱚᱱᱟᱨᱚ ᱵᱤᱥᱚᱭ ᱵᱚᱥᱛᱩ᱾ ᱠᱚ ᱨᱮ ᱱᱚᱰᱮ ᱚᱞ ᱟᱠᱟᱜᱼᱟ ᱥᱩᱪᱚᱱᱟᱨᱚ ᱵᱤᱥᱚᱭ ᱵᱚᱥᱛᱩ᱾ ᱟᱵᱚ ᱪᱮᱫ ᱵᱤᱥᱚᱭ ᱛᱮ ᱟᱵᱚ ᱵᱟᱲᱟᱭ ᱥᱟᱱᱟᱭᱮᱫ ᱵᱚᱱᱟ, ᱚᱱᱟ ᱱᱚᱜᱼᱚ ᱱᱚᱰᱮ ᱵᱚᱱ ᱚᱞᱟ᱾ ᱤᱱᱟᱹ ᱯᱚᱨᱮ ᱠᱷᱚ ᱨᱮ ᱦᱩᱭᱩᱜ ᱠᱟᱱᱟ, ᱡᱟଣିᱵᱟᱠᱩ ᱪᱟᱦᱩᱸᱛᱷᱤᱵᱟ ᱥᱩᱪᱚᱱᱟᱴᱤ ᱠᱮଉଁ ᱥᱚᱢᱚᱭᱨᱚ, ᱛᱤᱱᱟᱹᱜ ᱠᱷᱚᱱ ᱛᱤᱱᱟᱹᱜ ᱫᱷᱟᱹᱵᱤᱡᱟᱜ, ᱛᱤᱱᱟᱹᱜ ᱠᱷᱚᱱ ᱛᱤᱱᱟᱹᱜ ᱫᱷᱟᱹᱵᱤᱡᱟᱜ, 2010 ᱠᱷᱚᱱ 2020 ᱥᱮ 2020 ᱠᱷᱚᱱ 2026, ᱚᱱᱠᱟ ᱡᱟᱦᱟᱸ ᱛᱤᱱᱟᱹᱜ ᱜᱮ ᱱᱟᱦᱟᱜ ᱦᱩᱭ ᱠᱚᱜᱼᱟ, ᱚᱱᱟ ᱛᱤᱱᱟᱹᱜ ᱠᱷᱚᱱ ᱛᱤᱱᱟᱹᱜ ᱥᱚᱢᱚᱭ ᱨᱮᱭᱟᱜ ᱠᱟᱱᱟ, ᱚᱱᱟ ᱱᱚᱰᱮ ᱵᱚᱱ ᱚᱞᱟ᱾ ᱤᱱᱟᱹ ᱯᱚᱨᱮ ᱦᱩᱭᱱᱟ 5 ᱱᱚᱢᱵᱚᱨ ᱜᱚ᱾ 5 ᱱᱚᱢᱵᱚᱨ ᱜᱚ, 5 ᱱᱚᱢᱵᱚᱨ ᱜᱚ ᱱᱚᱰᱮ ᱪᱮᱫ ᱮ ᱞᱟᱹᱭ ᱠᱟᱜᱼᱟ? ଜାଣିବାକୁ ଚାହୁଁଥିବା ନିର୍ଦ୍ଦିଷ୍ଟ ସୂଚନାର ବିବରଣୀ। ଜାଣିବାକୁ ଚାହୁଁଥିବା ନିର୍ଦ୍ଦିଷ୍ଟ ସୂଚନାର ବିବରଣୀ ᱟᱵᱚ ᱵᱚᱱ ᱠᱚᱭ, ᱚᱞᱟᱵᱚᱱ ᱟᱵᱚᱣᱟᱜ ᱵᱤᱵᱚᱨᱚᱬᱤ᱾ ᱚᱠᱟ ᱵᱤᱥᱚᱭ ᱛᱮ ᱟᱵᱚ ᱵᱟᱰᱟᱭ ᱥᱟᱱᱟᱭᱮᱫ ᱵᱚᱱᱟ, ᱚᱱᱟ ᱨᱮᱭᱟᱜ ᱨᱤᱯᱳᱨᱴ ᱵᱚᱱ ᱚᱞᱟ ᱱᱚᱰᱮ᱾ ᱥᱩᱪᱚᱱᱟ ᱨᱮᱭᱟᱜ ᱵᱤᱵᱚᱨᱚᱬᱤ ᱵᱚᱱ ᱚᱞᱟ᱾ ᱚᱱᱟ ᱚᱠᱟ ᱵᱤᱥᱚᱭ ᱛᱮ ᱟᱵᱚ ᱵᱟᱰᱟᱭ ᱥᱟᱱᱟᱭᱮᱫ ᱵᱚᱱᱟ, ᱚᱱᱟ ᱱᱚᱜᱼᱚ ᱱᱚᱰᱮ ᱵᱚᱱ ᱚᱞ ᱜᱚᱫ ᱠᱟᱜᱼᱟ᱾ ᱤᱱᱟᱹ ᱯᱚᱨᱮ ᱦᱩᱭᱱᱟ 5 ᱱᱚᱢᱵᱚᱨ ଘ᱾ 5 ᱱᱚᱢᱵᱚᱨ ଘ, ସୂଚନାଟି ଆପଣ ବ୍ୟକ୍ତିଗତ ଭାବେ କିମ୍ବା ଡାକ ଦ୍ୱାରା କିମ୍ବା ଇମେଲ୍ ଦ୍ୱାରା ନେବାକୁ ଚାହାନ୍ତି। ᱟᱵᱚ ᱵᱮᱠᱛᱤᱜᱚᱛᱚ ᱟᱵᱚ ᱥᱮᱱ ᱠᱟᱛᱮ ᱦᱚᱸᱵᱚᱱ ᱟᱹᱜᱩ ᱫᱟᱲᱮᱭᱟᱜᱼᱟ, ᱵᱟᱠᱷᱟᱱ ᱫᱚ ᱰᱟᱠ ᱢᱟᱫᱽᱫᱷᱚᱢ ᱛᱮ, ᱵᱟᱠᱷᱟᱱ ᱤᱢᱮᱞ ᱢᱟᱫᱽᱫᱷᱚᱢ ᱛᱮᱦᱚᱸ ᱟᱵᱚ ᱵᱚᱱ ᱟᱹᱜᱩ ᱫᱟᱲᱮᱭᱟᱜᱼᱟ᱾ ᱱᱚᱰᱮ ᱚᱞ ᱟᱠᱟᱜᱼᱟ, ଡାକ ଦ୍ୱାରା ନେଲେ ଏହି ଖର୍ଚ୍ଚ ଆପଣଙ୍କୁ ବହନ କରିବାକୁ ହେବ। ᱡᱩᱫᱤ ᱟᱵᱚ ᱱᱟᱦᱟᱜ ᱰᱟᱠ ᱛᱮᱵᱚᱱ ᱦᱟᱛᱟᱣᱟ, ᱛᱟᱦᱚᱞᱮ ᱠᱷᱟᱱ ᱫᱚ ᱱᱚᱣᱟ ᱠᱷᱚᱨᱪᱟ ᱟᱵᱚ ᱰᱟᱠ ᱯᱳᱥᱴᱟᱞ ᱪᱟᱨᱡᱽ ᱟᱵᱚ ᱮᱢ ᱦᱩᱭ ᱟᱵᱚᱱᱟ᱾ ᱛᱟᱦᱚᱞᱮ ᱠᱷᱟᱱ ᱟᱵᱚ ᱫᱷᱚᱨᱟ ᱡᱮ ᱱᱚᱰᱮ ᱵᱚᱱ ᱚᱞ ᱠᱮᱜᱼᱟ, ᱟᱵᱚ ᱰᱟᱠ ᱫᱟᱨᱟ ᱡᱩᱫᱤ ᱵᱚᱱ ᱪᱟᱦᱟᱜ ᱠᱷᱟᱱ ᱰᱟᱠ ᱫᱟᱨᱟ ᱵᱚᱱ ᱚᱞ ᱠᱮᱜᱼᱟ, ᱟᱨ ᱵᱟᱠᱷᱟᱱ ᱤᱱᱠᱟ ᱵᱮᱠᱛᱤᱜᱚᱛᱚ ᱠᱷᱟᱱ ᱫᱚ ᱟᱯᱱᱟᱨ ᱥᱮᱱ ᱠᱟᱛᱮ ᱵᱚᱱ ᱟᱹᱜᱩ ᱫᱟᱲᱮᱭᱟᱜᱼᱟ᱾ ᱚᱸᱰᱮ ᱫᱷᱚᱨᱟ ᱡᱚ ᱥᱟᱯᱳᱡᱽ ᱵᱚᱱ ᱥᱟᱵ ᱠᱮᱜᱼᱟ ᱰᱟᱠ ᱫᱟᱨᱟ, ᱰᱟᱠ ᱫᱟᱨᱟ ᱵᱚᱱ ᱟᱹᱜᱩᱭᱟ᱾ ଯଦି ଡାକ ଦ୍ୱାରା ନେବେ, ସାଧାରଣ ଡାକ, ରେଜିଷ୍ଟର ପୋଷ୍ଟ, ᱥᱯᱤᱰ ᱯᱳᱥᱴ᱾ ᱡᱩᱫᱤ ᱰᱟᱠ ᱛᱮ ᱱᱟᱦᱟᱜ ᱡᱩᱫᱤ ᱵᱚᱱ ᱦᱟᱛᱟᱣᱮᱫ ᱠᱷᱟᱱ ᱫᱚ ᱱᱟᱦᱟᱜ ᱱᱚᱰᱮ 5 ᱱᱚᱢᱵᱚᱨ ᱩᱸ ᱨᱮ ᱮᱢ ᱠᱟᱜᱼᱟ᱾ 5 ᱱᱚᱢᱵᱚᱨ ᱩᱸ ᱨᱮ ᱡᱩᱫᱤ ᱰᱟᱠ ᱛᱮ ᱱᱟᱦᱟᱜ ᱵᱚᱱ ᱦᱟᱛᱟᱣᱮᱫ ᱠᱷᱟᱱ ᱫᱚ ᱨᱮᱡᱤᱥᱴᱟᱨ ᱯᱳᱥᱴ ᱵᱟᱠᱷᱟᱱ ᱥᱯᱤᱰ ᱯᱳᱥᱴ ᱛᱮᱜᱮ ᱵᱚᱱ ᱦᱟᱛᱟᱣ ᱢᱟ, ᱚᱱᱟ ᱠᱷᱟᱱ ᱱᱟᱯᱟᱭᱚᱜᱼᱟ᱾ ᱱᱚᱰᱮ ᱚᱱᱟ ᱫᱚᱵᱚᱱ ᱚᱞᱟ᱾ ᱛᱟᱨᱯᱚᱨᱮ 6 ᱱᱚᱢᱵᱚᱨ ᱨᱮ ସୂଚନାଟି ପଠେଇବାର ଠିକଣା, ଇମେଲ୍ ପରିଚୟ ଏବଂ ଏହା କେଉଁ ପଦ୍ଧତିରେ ପ୍ରେରଣ କରାଯିବ। ᱟᱵᱚ ᱫᱚ ᱱᱚᱣᱟ ᱫᱚ ᱟᱵᱚ ᱚᱠᱟ ᱴᱷᱤᱠᱟᱹᱱᱟ ᱛᱮ ᱵᱷᱮᱡᱟ ᱟᱵᱚᱱᱟ ᱥᱮ ᱤᱢᱮᱞ ᱛᱮ ᱵᱷᱮᱡᱟ ᱟᱵᱚᱱᱟ, ᱚᱱᱟ ᱵᱚᱱ ᱚᱞᱟ ᱱᱚᱰᱮ᱾ ᱡᱩᱫᱤ ᱟᱵᱚ ᱱᱤᱛᱚᱜ ᱚᱠᱟ ᱴᱷᱤᱠᱟᱹᱱᱟ ᱨᱮᱱᱟᱜ ᱮᱢᱟ ᱵᱚᱱᱟᱭ, ᱚᱱᱟ ᱵᱚᱱ ᱚᱞᱟ᱾ ᱚᱠᱟ ᱴᱷᱮᱱ ᱟᱵᱚ ᱯᱟᱨᱢᱟᱱᱮᱱᱴ ᱮᱰᱨᱮᱥ ᱨᱮ ᱮᱢᱟ ᱵᱚᱱᱟ ᱥᱮ ᱱᱤᱛᱚᱜᱟᱜ ᱴᱷᱤᱠᱟᱹᱱᱟ ᱨᱮ᱾ ᱡᱩᱫᱤ ᱯᱟᱨᱢᱟᱱᱮᱱᱴ ᱮᱰᱨᱮᱥ ᱟᱨ ᱱᱤᱛᱚᱜ ᱚᱠᱟᱭ ᱮᱢᱟ ᱵᱚᱱᱟ, ᱟᱵᱚ ᱱᱤᱛᱚᱜ ᱚᱠᱟᱨᱮ ᱦᱮᱱᱟᱜ ᱟᱠᱟᱫ ᱵᱚᱱᱟ, ᱚᱸᱰᱮ ᱡᱩᱫᱤ ᱵᱚᱱ ᱠᱷᱚᱡᱚᱜ ᱠᱟᱱ ᱠᱷᱟᱱ, ᱚᱸᱰᱮᱱᱟᱜ ᱮᱰᱨᱮᱥ ᱵᱚᱱ ᱚᱞᱟ᱾ ᱟᱨ ᱡᱩᱫᱤ ᱯᱟᱨᱢᱟᱱᱮᱱᱴ ᱮᱰᱨᱮᱥ ᱠᱷᱟᱱ ᱫᱚ ᱚᱱᱟ ᱩᱯᱚᱨᱮ ᱞᱤᱠᱷᱤᱛᱚ ᱵᱚᱱ ᱚᱞᱟ᱾ ᱟᱨ ᱡᱩᱫᱤ ᱟᱵᱚ ᱡᱩᱫᱤ ᱵᱟᱨᱤᱯᱚᱫᱟ ᱨᱮ ᱦᱩᱭᱩᱜ ᱠᱟᱱᱟ ᱯᱟᱨᱢᱟᱱᱮᱱᱴ ᱮᱰᱨᱮᱥ, ᱟᱵᱚ ᱵᱚᱱ ᱦᱩᱭᱩᱜ ᱠᱟᱱᱟ ᱨᱟᱭᱨᱚᱝᱯᱩᱨ ᱨᱮᱱ ᱦᱚᱲ, ᱨᱟᱭᱨᱚᱝᱯᱩᱨ ᱨᱮ ᱱᱤᱛ ᱦᱮᱱᱟᱜ ᱟᱠᱟᱫ ᱵᱚᱱᱟ, ᱛᱟᱦᱚᱞᱮ ᱠᱷᱟᱱ ᱟᱵᱚ ᱨᱟᱭᱨᱚᱝᱯᱩᱨ ᱨᱮᱭᱟᱜ ᱦᱚᱸᱵᱚᱱ ᱮᱢ ᱫᱟᱲᱮᱭᱟᱜᱼᱟ᱾ ᱚᱱᱟ ᱵᱚᱱ ᱚᱞᱟ᱾ ᱟᱨ ᱵᱟᱠᱷᱟᱱ ᱫᱚ ᱯᱟᱨᱢᱟᱱᱮᱱᱴ ᱮᱰᱨᱮᱥ ᱜᱮ ᱚᱱᱟ ᱩᱯᱚᱨ ᱞᱤᱠᱷᱤᱛᱚ ᱴᱷᱤᱠᱟᱹᱱᱟ ᱨᱮ ᱚᱱᱠᱟ ᱚᱞ ᱠᱟᱛᱮ ᱦᱚᱸ ᱜᱟᱱᱚᱜ ᱜᱮᱭᱟ᱾ ᱱᱚᱰᱮ ᱚᱱᱟ ᱵᱚᱱ ᱚᱞ ᱛᱟᱵᱚᱱᱟ᱾ ᱛᱟᱨᱯᱚᱨᱮ 7 ᱱᱚᱢᱵᱚᱨ, ପୂର୍ବରୁ ଏହି ସୂଚନାଟି ପ୍ରଦାନ କରାଯାଇଛି କି? ନା, ᱵᱟᱵᱚᱱ ᱧᱟᱢ ᱟᱠᱟᱫ, ᱚᱱᱟ ᱠᱷᱟᱹᱛᱤᱨ ᱟᱵᱚ 7 ᱱᱚᱢᱵᱚᱨ ᱯᱩᱨᱵᱚ ᱨᱮ ᱱᱚᱣᱟ ᱥᱩᱪᱚᱱᱟ ᱵᱟᱵᱚᱱ ᱧᱟᱢ ᱟᱠᱟᱫ, ᱚᱱᱟ ᱛᱮᱜᱮ ᱵᱚᱱ ᱠᱚᱠᱚᱭ ᱠᱟᱱᱟ᱾ ᱛᱟᱦᱚᱞᱮ ᱠᱷᱟᱱ ᱱᱚᱰᱮ ᱟᱵᱚ ᱵᱟᱝᱟ ᱚᱞ ᱦᱩᱭ ᱟᱵᱚᱱᱟ, ᱱᱟ ᱢᱮᱱᱛᱮ ᱱᱚᱜᱼᱚ ᱱᱚᱰᱮ᱾ ᱤᱱᱟᱹ ᱯᱚᱨᱮ 8 ᱱᱚᱢᱵᱚᱨ ᱦᱩᱭᱩᱜ ᱠᱟᱱᱟ, ଏହି ସୂଚନାଟି ସମ୍ପୃକ୍ତ ସରକାରୀ କାର୍ଯ୍ୟାଳୟରେ ଉପଲବ୍ଧ ହେଉନାହିଁ କି? 8 ᱱᱚᱢᱵᱚᱨ, ᱡᱩᱫᱤ ᱱᱚᱣᱟ ᱥᱚᱨᱠᱟᱨᱤ ᱠᱟᱨᱡᱟᱞᱚᱭ ᱨᱮ ᱚᱸᱰᱮ ᱧᱟᱢᱚᱜ ᱠᱟᱱᱟ ᱥᱮ ᱵᱟᱝ, ᱡᱩᱫᱤ ᱧᱟᱢᱚᱜ ᱠᱟᱱ ᱠᱷᱟᱱ ᱦᱚᱸ ᱵᱚᱱ ᱚᱞᱟ, ᱡᱩᱫᱤ ᱵᱟᱝ ᱧᱟᱢᱚᱜ ᱠᱟᱱ ᱠᱷᱟᱱ ᱫᱚ ᱱᱟ ᱵᱚᱱ ᱚᱞᱟ ᱱᱚᱰᱮ, ᱱᱚᱜᱼᱚ ᱱᱚᱣᱟ ᱥᱤᱫᱷᱟᱹ ᱨᱮ, ᱱᱚᱣᱟ ᱥᱤᱫᱷᱟᱹ ᱨᱮ᱾ ᱱᱚᱰᱮ ᱵᱚᱱ ᱚᱞᱟ, ᱡᱩᱫᱤ ᱧᱟᱢᱚᱜ ᱠᱟᱱ ᱠᱷᱟᱱ ᱦᱚᱸ, ᱵᱟᱝᱠᱷᱟᱱ ᱵᱟᱝᱟ᱾ ᱛᱟᱨᱯᱚᱨᱮ 9 ᱱᱚᱢᱵᱚᱨ ᱦᱩᱭᱩᱜ ᱠᱟᱱᱟ, ଆବଶ୍ୟକ ଦେୟ ପ୍ରଦାନ କରିବାକୁ ଆପଣ ପ୍ରସ୍ତୁତ କି? ᱱᱚᱰᱮ ᱵᱚᱱ ᱚᱞᱟ ᱦᱚᱸ᱾ 10 ᱱᱚᱢᱵᱚᱨ, ଆବେଦନ କରିବା ପାଇଁ ଆବଶ୍ୟକ ଦେୟ ଆପଣ ପ୍ରଦାନ କରିଛନ୍ତି କି? ᱡᱩᱫᱤ ᱱᱟᱦᱟᱜ ᱟᱵᱚ BPL category ᱦᱚᱲ ᱵᱚᱱ ᱵᱟᱝ ᱠᱟᱱᱟ, ᱛᱟᱦᱚᱞᱮ ᱠᱷᱟᱱ ᱫᱚ ᱟᱵᱚ ᱱᱚᱰᱮ ᱫᱚ ᱯᱳᱥᱴᱟᱞ ᱚᱰᱟᱨ ᱵᱟᱠᱷᱟᱱ ᱵᱮᱝᱠ ᱰᱨᱟᱯᱷᱴ ᱛᱮ ᱮᱢ ᱦᱩᱭ ᱟᱵᱚᱱᱟ᱾ ᱛᱟᱦᱚᱞᱮ ᱠᱷᱟᱱ ᱫᱚ ᱟᱵᱚ ᱱᱚᱰᱮ ᱚᱠᱚᱭ ᱠᱚ ᱱᱟᱦᱟᱜ BPL card ᱵᱟᱹᱱᱩᱜ ᱟᱠᱟᱫ ᱛᱟᱵᱚᱱ ᱠᱷᱟᱱ ᱫᱚ ᱟᱵᱚ ᱫᱚ ᱱᱚᱰᱮ ᱫᱚ ᱵᱮᱝᱠ ᱰᱨᱟᱯᱷᱴ ᱵᱟᱠᱷᱟᱱ ᱯᱳᱥᱴᱟᱞ ᱞᱮᱠᱟᱛᱮ ᱵᱚᱱ ᱮᱢᱟ, 10 ᱴᱟᱠᱟ ᱨᱮᱭᱟᱜ ᱢᱤᱫᱴᱟᱝ, 10 ᱴᱟᱠᱟ ᱵᱚᱱ ᱮᱢᱟ᱾ ᱛᱟᱦᱚᱞᱮ ᱠᱷᱟᱱ ᱥᱟᱯᱳᱡᱽ ᱟᱵᱚ ᱯᱳᱥᱴᱟᱞ ᱚᱰᱟᱨ ᱜᱮᱵᱚᱱ ᱤᱭᱟᱹᱭᱮᱫᱼᱟ, IPO ᱵᱚᱱ ᱤᱭᱟᱹ ᱠᱮᱜᱼᱟ ᱯᱳᱥᱴᱟᱞ ᱢᱟᱫᱽᱫᱷᱚᱢ ᱛᱮ, IPO ᱵᱚᱱ ᱮᱢ ᱠᱮᱜᱼᱟ ᱱᱚᱰᱮ, ᱱᱚᱣᱟ ᱥᱤᱫᱷᱟᱹ ᱨᱮ ᱟᱵᱚ ᱵᱚᱱ ᱚᱞ ᱟᱵᱚᱱ ᱡᱚᱡᱚᱢ ᱫᱷᱟᱨᱮ᱾ ଆବେଦନ କରିବା ପାଇଁ ଆବଶ୍ୟକ ଦେୟ ଆପଣ ପ୍ରଦାନ କରିଛନ୍ତି କି? ᱟᱵᱚ ᱵᱚᱱ ᱚᱞ ᱞᱟᱹᱭ ᱠᱮᱜᱼᱟ ᱵᱚᱱ ᱡᱮ ᱵᱟᱝ ᱦᱚᱸ ᱮᱢ ᱟᱠᱟᱫ ᱞᱮ, ᱛᱟᱦᱚᱞᱮ ᱠᱷᱟᱱ ଯଦି ହଁ ତେବେ ଦାଖଲ ସମ୍ପର୍କୀୟ ବିବରଣୀ ଦିଅନ୍ତୁ। ᱛᱟᱦᱚᱞᱮ ᱠᱷᱟᱱ ᱟᱵᱚ ᱚᱱᱟ ᱦᱚᱸ ᱵᱚᱱ ᱚᱞ ᱠᱮᱜᱼᱟ, ᱮᱢ ᱟᱠᱟᱫ ᱵᱚᱱ ᱢᱮᱱᱛᱮ, ᱛᱟᱦᱚᱞᱮ ᱠᱷᱟᱱ ᱚᱱᱟ IPO ᱦᱚᱸ ᱥᱟᱶᱛᱮ ᱚᱸᱰᱮ IPO number ᱵᱚᱱ ᱚᱞ ᱛᱟᱨᱟ ᱠᱟᱜᱼᱟ᱾ ᱛᱟᱨᱯᱚᱨᱮ 11 ᱱᱚᱢᱵᱚᱨ, 11 ᱱᱚᱢᱵᱚᱨ, ଆପଣ ଦାରିଦ୍ର୍ୟ ସୀମାରେଖା ତଳେ ଥିବା ବର୍ଗର ଅନ୍ତର୍ଭୁକ୍ତ କି? ଯଦି ହଁ, ତେବେ ଆବଶ୍ୟକ ପ୍ରମାଣପତ୍ର ସଂଲଗ୍ନ କରନ୍ତୁ। ᱡᱩᱫᱤ ᱱᱟᱦᱟᱜ ᱟᱵᱚ BPL card ᱦᱮᱱᱟᱜ ᱟᱠᱟᱫ ᱛᱟᱵᱚᱱᱟ, ᱛᱟᱦᱚᱞᱮ ᱠᱷᱟᱱ ᱫᱚ ᱟᱵᱚ ᱫᱚ ᱚᱱᱟ ᱵᱮᱝᱠ ᱰᱨᱟᱯᱷᱴ ᱥᱮ IPO ᱫᱚ ᱵᱟᱭ ᱫᱚᱨᱠᱟᱨᱚᱜ ᱛᱟᱵᱚᱱᱟ᱾ ᱟᱵᱚ ᱫᱚ ᱱᱚᱰᱮ ᱫᱟᱨᱤᱫᱽᱨᱚ ᱥᱤᱢᱟ ᱨᱮᱠᱷᱟ ᱛᱚᱞᱮ ᱛᱷᱤᱵᱟ ᱵᱚᱨᱜᱚᱨ ᱚᱱᱛᱚᱨᱵᱷᱩᱠᱛᱚ ᱠᱤ, ᱱᱚᱰᱮ ᱦᱚᱸ ᱵᱚᱱ ᱚᱞ ᱜᱚᱫ ᱠᱟᱜᱼᱟ, ᱟᱨ ᱚᱱᱟ ᱨᱮᱭᱟᱜ BPL card ᱨᱮᱭᱟᱜ ᱡᱮᱨᱚᱠᱥ ᱵᱚᱱ ᱮᱢ ᱞᱮᱠᱷᱟᱱ ᱜᱮ ᱟᱵᱚ ᱫᱚ ᱵᱚᱱ ᱧᱟᱢ ᱫᱟᱲᱮᱭᱟᱜᱼᱟ᱾ ᱱᱚᱣᱟ ᱮᱯᱞᱟᱭ ᱞᱟᱹᱜᱤᱫ ᱫᱚᱵᱚᱱ ᱥᱩᱵᱤᱫᱷᱟᱜ ᱟᱵᱚᱱ᱾ ᱟᱵᱚ ᱫᱚ ᱯᱷᱤᱥ ᱠᱚᱫᱚ ᱟᱫᱚ ᱵᱟᱭ ᱦᱟᱛᱟᱣ ᱛᱟᱵᱚᱱᱟ, ᱚᱱᱟ 10 ᱴᱟᱠᱟ ᱯᱷᱤᱥ ᱠᱚᱫᱚ᱾ ᱤᱱᱟᱹ ᱯᱚᱨᱮ ᱱᱚᱰᱮ ᱞᱮᱸᱜᱟ ᱫᱷᱟᱨᱮ ᱱᱟᱦᱟᱜ, ᱞᱮᱸᱜᱟ ᱫᱷᱟᱨᱮ ᱨᱮ ᱱᱚᱜᱼᱚ ᱱᱚᱰᱮ ᱚᱲᱮᱡ ᱟᱠᱟᱱᱟ, ᱛᱚ ᱚᱱᱟ ᱵᱟᱹᱱᱩᱜ ᱟᱠᱟᱫᱼᱟ᱾ ᱱᱚᱰᱮ ᱫᱚ ᱚᱞᱚᱜᱚᱜᱼᱟ ᱛᱷᱟᱱᱚ ᱛᱟᱦᱮᱱᱟ, ᱥᱛᱷᱟᱱᱚ ᱯᱞᱟᱥ ᱛᱟᱦᱮᱱᱟ, ᱚᱠᱟ ᱴᱷᱟᱶ ᱨᱮ ᱱᱟᱦᱟᱜ ᱚᱸᱰᱮᱱᱟᱜ ᱴᱷᱟᱶ ᱨᱮᱭᱟᱜ ᱧᱩᱛᱩᱢ ᱵᱚᱱ ᱚᱞᱟ, ᱚᱱᱟ ᱞᱟᱛᱟᱨ ᱨᱮ ᱛᱟᱦᱮᱱᱟ ᱛᱟᱹᱨᱤᱠᱷᱚ, ᱛᱟᱹᱨᱤᱠᱷᱚ, ᱚᱱᱟ ᱛᱟᱹᱨᱤᱠᱷ ᱰᱮᱴ ᱵᱚᱱ ᱢᱮᱱᱥᱚᱱᱟ, ᱚᱠᱟ ᱦᱤᱞᱳᱜ ᱵᱚᱱ ᱮᱢᱮᱜᱼᱟ ᱵᱚᱱ᱾ ᱟᱨ ᱱᱚᱰᱮ ᱫᱚ ᱱᱟᱦᱟᱜ ᱟᱵᱚᱣᱟᱜ ᱚᱠᱚᱭ ᱵᱚᱱ ᱮᱯᱞᱟᱭᱮᱜᱼᱟ ᱩᱱᱤᱭᱟᱜ ᱧᱩᱛᱩᱢ ᱛᱟᱦᱮᱱᱟ ᱟᱨ ᱮᱰᱨᱮᱥ ᱛᱟᱦᱮᱱ ᱛᱟᱭᱟ᱾ ᱱᱚᱰᱮ ᱫᱚ ᱮᱰᱨᱮᱥ᱾ ᱱᱤᱛᱚᱜ ᱵᱚᱱ ᱧᱮᱞᱟ ᱚᱱᱟ IPO ᱫᱚ ᱱᱟᱦᱟᱜ ᱚᱠᱟ ᱞᱮᱠᱟᱱᱟ, ᱚᱱᱟ IPO ᱵᱚᱱ ᱧᱮᱞ ᱞᱮᱜᱮ᱾ ᱮᱱᱟᱝ IPO ᱵᱚᱱ ᱞᱟᱹᱭ ᱠᱮᱜᱼᱟ, ᱛᱚ ᱱᱚᱜᱼᱚᱭ IPOᱧ ᱫᱮᱠᱷᱟᱣ ᱟᱯᱮ ᱠᱟᱱᱟ, ᱚᱱᱠᱟᱱᱟ᱾ ᱚᱱᱟ ᱫᱚ 10 ᱴᱟᱠᱟ ᱠᱟᱱᱟ, ᱯᱳᱥᱴᱟᱞ ᱚᱰᱟᱨ ᱠᱚ ᱢᱮᱛᱟᱜᱼᱟ IPO᱾ ᱱᱚᱜᱼᱚ ᱱᱚᱝᱠᱟ, ᱱᱚᱜᱼᱚ ᱱᱚᱝᱠᱟᱱᱟ᱾ ᱱᱚᱜᱼᱚ ᱱᱚᱰᱮ ᱫᱚ ᱱᱟᱦᱟᱜ ᱚᱠᱚᱭ ᱱᱟᱦᱟᱜ ᱯᱟᱵᱽᱞᱤᱠ ᱤᱱᱯᱷᱚᱨᱢᱮᱥᱚᱱ ᱚᱯᱷᱤᱥᱚᱨ ᱠᱟᱱᱟ, ᱩᱱᱤᱭᱟᱜ ᱧᱩᱛᱩᱢ ᱱᱟᱦᱟᱜ ᱱᱚᱰᱮ ᱱᱟᱦᱟᱜ ᱚᱞᱚᱜᱚᱜᱼᱟ, ᱯᱟᱵᱽᱞᱤᱠ ᱤᱱᱯᱷᱚᱨᱢᱮᱥᱚᱱ ᱚᱯᱷᱤᱥᱚᱨ᱾ ᱛᱟᱨᱯᱚᱨᱮ ᱱᱚᱜᱼᱚ ᱱᱚᱰᱮ ᱫᱚ ᱱᱟᱦᱟᱜ ᱟᱵᱚ ᱚᱠᱚᱭ ᱵᱚᱱ ᱮᱯᱞᱤᱠᱮᱱᱴ ᱠᱟᱱᱟ, ᱩᱱᱤᱭᱟᱜ ᱧᱩᱛᱩᱢ ᱟᱨ ᱮᱰᱨᱮᱥ ᱛᱟᱦᱮᱱᱟ᱾ ᱟᱨ ᱱᱚᱜᱼᱚ ᱱᱚᱰᱮ ᱫᱚ ᱱᱟᱦᱟᱜ ᱵᱚᱱ ᱪᱤᱨᱟᱹ ᱫᱚᱦᱚᱭᱟ, ᱱᱚᱣᱟ ᱞᱮᱯᱷᱴ ᱥᱟᱭᱤᱰ ᱫᱚ ᱱᱟᱦᱟᱜ ᱵᱚᱱ ᱟᱵᱚ ᱴᱷᱮᱱ ᱵᱚᱱ ᱫᱚᱦᱚᱭᱟ, ᱟᱨ ᱱᱚᱣᱟ ᱫᱚ ᱯᱟᱵᱽᱞᱤᱠ ᱤᱱᱯᱷᱚᱨᱢᱮᱥᱚᱱ ᱚᱯᱷᱤᱥᱚᱨ ᱵᱚᱱ ᱮᱢᱟᱭᱟ᱾ ᱱᱚᱜᱼᱚ ᱱᱚᱣᱟ ᱞᱮᱸᱜᱟ ᱫᱷᱟᱨᱮ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱰᱮ, ᱱᱚᱜᱼᱚ ᱱᱚᱣᱟ ᱞᱮᱯᱷᱴ ᱥᱟᱭᱤᱰ ᱫᱚ ᱱᱟᱦᱟᱜ ᱵᱚᱱ ᱫᱚᱦᱚᱭᱮᱫᱼᱟ, ᱱᱚᱜᱼᱚ ᱱᱚᱛᱮ ᱫᱚ ᱱᱟᱦᱟᱜ ᱟᱵᱚ ᱴᱷᱮᱱ ᱵᱚᱱ ᱫᱚᱦᱚᱭᱟ, ᱱᱚᱜᱼᱚ ᱱᱚᱛᱮᱱᱟᱜ ᱫᱚ᱾ ᱱᱚᱜᱼᱚ ᱱᱚᱛᱮ ᱫᱚ ᱟᱵᱚ ᱴᱷᱮᱱ ᱵᱚᱱ ᱫᱚᱦᱚᱭᱟ᱾ ᱤᱱᱟᱹ ᱯᱚᱨᱮ ᱱᱚᱜᱼᱚ ᱱᱚᱣᱟ ᱱᱟᱦᱟᱜ, ᱱᱚᱜᱼᱚ ᱱᱚᱣᱟ ᱫᱚ ᱵᱮᱠ ᱥᱟᱭᱤᱰ ᱨᱮᱭᱟᱜ ᱠᱟᱱᱟ, IPO ᱨᱮᱭᱟᱜ᱾ ᱱᱚᱣᱟ ᱨᱮᱫᱚ ᱪᱮᱫ ᱦᱚᱸ ᱵᱟᱵᱚᱱ ᱯᱩᱨᱚᱱᱟ, ᱟᱵᱚ ᱫᱚ ᱱᱚᱝᱠᱟ ᱜᱮᱵᱚᱱ ᱫᱚᱦᱚ ᱠᱟᱜᱼᱟ᱾ ᱛᱟᱨᱯᱚᱨᱮ ᱤᱱᱟᱹ ᱯᱚᱨᱮ ᱡᱩᱫᱤ ᱯᱳᱥᱴᱟᱞ ᱛᱮᱵᱚᱱ ᱵᱷᱮᱡᱟᱭᱮᱫ ᱠᱷᱟᱱ ᱫᱚ ᱟᱵᱚ AD post ᱛᱮᱵᱚᱱ ᱵᱷᱮᱡᱟᱭ ᱢᱟ, AD register ᱛᱮ᱾ AD register ᱫᱚ ᱱᱚᱜᱼᱚ ᱱᱚᱝᱠᱟ AD ᱢᱤᱫᱴᱟᱝ, ᱱᱚᱜᱼᱚ ᱱᱚᱝᱠᱟᱱ AD card ᱢᱤᱫᱴᱟᱝ ᱧᱟᱢᱚᱜᱼᱟ, ᱱᱚᱜᱼᱚ ᱱᱚᱝᱠᱟᱱᱟᱜ ᱵᱚᱱ ᱯᱮᱨᱮᱡᱟᱵᱚᱱ᱾ ᱱᱚᱰᱮ ᱤᱧ ᱫᱚ ᱱᱚᱣᱟ ᱫᱚ ᱠᱚᱞᱮᱡᱽ ᱚᱞᱚᱜ ᱥᱚᱢᱚᱭ ᱨᱮ ᱩᱱ ᱡᱚᱦᱚᱜ ᱤᱧ ᱮᱢᱟ ᱦᱟᱫᱮ ᱛᱟᱦᱮᱸᱫ VC application, ᱚᱱᱟ ᱯᱳᱥᱴᱟᱞ ᱛᱤᱧ ᱵᱷᱮᱡᱟ ᱦᱟᱫᱮ ᱛᱟᱦᱮᱸᱫᱚᱜᱼᱟ᱾ ᱛᱚ ᱱᱚᱜᱼᱚ ᱱᱚᱝᱠᱟ ᱜᱮ ᱮᱰᱨᱮᱥ ᱴᱩ, ᱱᱚᱰᱮ ᱚᱠᱚᱭ ᱯᱟᱵᱽᱞᱤᱠ ᱤᱱᱯᱷᱚᱨᱢᱮᱥᱚᱱ ᱚᱯᱷᱤᱥᱟᱨ ᱱᱟᱦᱟᱜ ᱵᱚᱱ ᱮᱢᱟᱭ ᱠᱟᱱᱟ, PIO ᱚᱞ ᱠᱟᱛᱮ ᱵᱚᱱ ᱚᱞᱟ, BDO ᱥᱮ ᱠᱚᱞᱮᱠᱴᱚᱨ ᱥᱮ BO ᱡᱟᱦᱟᱸᱭ ᱜᱮ ᱱᱟᱦᱟᱜ ᱵᱚᱱ ᱮᱢᱟᱭ ᱠᱟᱱᱟ, ᱩᱱᱤᱭᱟᱜ ᱧᱩᱛᱩᱢ, ᱚᱱᱟ ᱚᱱᱠᱟ ᱯᱚᱫᱚᱵᱤ ᱧᱩᱛᱩᱢ ᱵᱚᱱ ᱚᱞ ᱛᱟᱭᱟ ᱟᱨ ᱮᱰᱨᱮᱥ ᱵᱚᱱ ᱚᱞᱟ᱾ ᱟᱨ ᱵᱮᱠ ᱥᱟᱭᱤᱰ ᱨᱮᱫᱚ ᱟᱵᱚ ᱛᱟᱦᱮᱱ ᱠᱟᱱᱟ ᱟᱵᱚᱣᱟᱜ ᱮᱰᱨᱮᱥ᱾ ᱚᱸᱰᱮ ᱫᱚ ᱯᱷᱚᱨᱚᱢ ᱚᱞ ᱠᱟᱛᱮ ᱱᱟᱜ ᱟᱵᱚᱣᱟᱜ ᱵᱚᱱ ᱚᱞᱟᱵᱚᱱ ᱧᱩᱛᱩᱢ ᱟᱨ ᱮᱰᱨᱮᱥ᱾ ᱱᱚᱜᱼᱚ ᱱᱚᱝᱠᱟ ᱤᱝᱞᱤᱥ ᱛᱮᱦᱚᱸ ᱤᱱᱠᱟᱹ ᱥᱮᱢ ᱜᱮᱭᱟ, ᱥᱮᱢ ᱴᱩ ᱥᱮᱢ᱾ ᱤᱝᱞᱤᱥ ᱯᱷᱚᱨᱚᱢ ᱦᱚᱸᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱯᱩᱨᱟᱹ ᱥᱮᱢ ᱴᱩ ᱥᱮᱢ ᱜᱮ ᱦᱮᱱᱟᱜ ᱟᱠᱟᱫᱼᱟ᱾ ᱟᱯᱮ ᱩᱰᱤᱭᱟᱹ ᱛᱮ ᱡᱟᱦᱟᱸ ᱞᱮᱠᱟ ᱦᱮᱱᱟᱜ ᱟᱠᱟᱫᱼᱟ, ᱤᱝᱞᱤᱥ ᱛᱮᱦᱚᱸ ᱤᱱᱠᱟᱹᱱ ᱜᱮᱭᱟ᱾ ᱢᱟ ᱛᱚᱵᱮ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱟᱨ ᱚᱠᱚᱭ ᱠᱚ ᱯᱷᱮᱥᱵᱩᱠ ᱨᱮᱯᱮ ᱧᱮᱞᱮᱫ ᱠᱷᱟᱱ ᱫᱚ ᱯᱷᱚᱞᱳ ᱛᱚᱨᱟᱭ ᱯᱮ, ᱟᱨ ᱤᱭᱩᱴᱩᱵᱽ ᱨᱮᱯᱮ ᱧᱮᱞᱮᱫ ᱠᱷᱟᱱ ᱫᱚ ᱥᱟᱵᱥᱠᱨᱟᱭᱤᱵᱽ ᱠᱟᱜ ᱛᱟᱵᱚᱱ ᱯᱮ᱾ ᱢᱟ ᱛᱚᱵᱮ ᱟᱫᱚ ᱤᱱᱟᱹᱜ ᱜᱮᱵᱚᱱ ᱜᱚᱞᱯᱚᱭᱟ᱾ ᱡᱚᱛᱚ ᱦᱚᱲ ᱱᱚᱣᱟ ᱨᱟᱭᱤᱴ ᱴᱩ ᱤᱱᱯᱷᱚᱨᱢᱮᱥᱚᱱ ᱮᱠᱴ ᱤᱫᱤ ᱠᱟᱛᱮ ᱚᱠᱟ ᱞᱮᱠᱟ ᱟᱵᱚ ᱥᱩᱪᱚᱱᱟ ᱵᱚᱱ ᱠᱚᱭ ᱫᱟᱲᱮᱭᱟᱜᱼᱟ, ᱚᱠᱚᱭ ᱠᱚ ᱵᱟᱵᱚᱱ ᱵᱟᱲᱟᱭ ᱠᱷᱟᱱ ᱩᱱᱠᱩ ᱠᱚ ᱱᱚᱰᱮ ᱜᱚᱲᱚ ᱯᱮ ᱧᱟᱢ ᱠᱮᱜᱼᱟ ᱢᱮᱱᱛᱮ ᱤᱧᱤᱧ ᱵᱷᱟᱹᱵᱤᱭᱟ᱾ ᱢᱟ ᱛᱚᱵᱮ ᱡᱚᱦᱟᱨ᱾